ᱫᱤᱥᱚᱢ ᱨᱮᱱ ᱦᱚᱲ ᱢᱟᱱᱮ ᱮᱴᱟᱜ ᱮᱴᱟᱜ ᱫᱷᱚᱨᱢᱚ ᱠᱚ ᱩᱱᱠᱩ ᱠᱳᱰ ᱠᱚ ᱠᱷᱚᱡᱚᱜ ᱠᱟᱱᱟ᱾ ᱡᱮᱢᱚᱱ ᱚᱠᱚᱭ ᱫᱚᱭ ᱢᱮᱱᱫᱟ ᱥᱟᱹᱨᱤ ᱫᱷᱚᱨᱢᱚ, ᱚᱠᱚᱭ ᱫᱚᱭ ᱢᱮᱱᱫᱟ ᱥᱟᱨᱱᱟ ᱫᱷᱚᱨᱢᱚ, ᱚᱠᱚᱭ ᱫᱚᱭ ᱠᱷᱚᱡᱚᱜ ᱠᱟᱱᱟ ᱵᱤᱫᱤᱱ ᱫᱷᱚᱨᱢᱚ᱾ ᱚᱱᱟ ᱤᱫᱤ ᱠᱟᱛᱮ ᱪᱮᱫ ᱮᱢ ᱢᱮᱱᱟ? ᱪᱮᱫ ᱤᱫᱤ ᱠᱟᱛᱮ ᱛᱮᱦᱮᱧᱟᱜ ᱜᱟᱞᱢᱟᱨᱟᱣ? ᱛᱮᱦᱮᱧᱟᱜ ᱜᱟᱞᱢᱟᱨᱟᱣ ᱫᱚ ᱦᱩᱭᱩᱜ ᱠᱟᱱᱟ, ᱟᱵᱚ ᱛᱟᱢᱟᱢ ᱵᱷᱟᱨᱚᱛ ᱵᱚᱨᱥᱚ ᱨᱮᱱ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱚᱱᱟ ᱟᱹᱫᱤᱵᱟᱹᱥᱤ ᱠᱚ ᱞᱟᱹᱜᱤᱫ ᱛᱮ ᱢᱤᱫᱴᱮᱱ ᱫᱷᱚᱨᱢᱚ ᱠᱳᱰ ᱞᱟᱹᱠᱛᱤ ᱠᱟᱱᱟ᱾ ᱮᱠᱷᱚᱱ ᱫᱚ ᱡᱟᱦᱟᱸ 2011 ᱨᱮᱱᱟᱜ ᱯᱨᱚᱯᱷᱚᱨᱢᱟ ᱡᱟᱦᱟᱸ ᱧᱮᱞ ᱧᱟᱢ ᱞᱮᱱᱟ, ᱚᱱᱟ ᱯᱨᱚᱯᱷᱚᱨᱢᱟ ᱨᱮ ᱧᱮᱞ ᱞᱮᱱᱟ ᱡᱮ ᱡᱟᱦᱟᱸ ᱥᱟᱛᱴᱤ ᱤᱭᱟᱹ ᱛᱟᱦᱮᱸ ᱞᱮᱱᱟ, ᱠᱟᱞᱟᱢ ᱛᱟᱦᱮᱸ ᱞᱮᱱᱟ, ᱚᱱᱟ ᱢᱤᱫᱴᱮᱱ ᱠᱟᱞᱟᱢ ᱫᱚᱠᱚ ᱚᱪᱚᱜ ᱞᱮᱫᱟ ᱟᱨ ᱛᱩᱨᱩᱭ ᱜᱚᱴᱮᱡ ᱠᱟᱞᱟᱢ ᱠᱚ ᱫᱚᱦᱚ ᱞᱮᱫᱟ, ᱡᱟᱦᱟᱸ ᱫᱚ ᱦᱤᱱᱫᱩ, ᱢᱩᱥᱞᱤᱢ, ᱠᱷᱨᱤᱥᱪᱟᱱ, ᱵᱳᱫᱽᱫᱷᱚ, ᱡᱚᱭᱱᱚ, ᱥᱤᱠᱷ᱾ ᱟᱫᱚ ᱛᱟᱭᱚᱢ ᱟᱵᱚ ᱠᱚ ᱢᱮᱱ ᱠᱟᱜ ᱵᱚᱱᱟ, ᱥᱤᱰᱩᱞ ᱠᱟᱥᱴ ᱠᱚ ᱢᱮᱱ ᱠᱟᱜ ᱠᱚᱣᱟ ᱡᱮ ᱥᱤᱰᱩᱞ ᱠᱟᱥᱴ ᱫᱚ ᱢᱟᱱᱮ 1 ᱱᱚᱢᱵᱚᱨ ᱨᱮᱠᱚ ᱴᱤᱠ ᱠᱚ ᱢᱟᱨᱟᱣᱟ, ᱡᱟᱦᱟᱸ ᱫᱚ ᱦᱤᱱᱫᱩ ᱠᱟᱱᱟ᱾ ᱟᱨ ᱟᱹᱫᱤᱵᱟᱹᱥᱤ ᱞᱟᱹᱜᱤᱫ ᱫᱚ ᱠᱟᱹᱴᱤᱡ ᱪᱷᱟᱹᱲ ᱢᱮᱱᱟᱜᱼᱟ, ᱡᱮ ᱚᱱᱟ 1 ᱠᱷᱚᱡ 6 ᱡᱟᱦᱟᱸᱴᱟᱜ ᱨᱮᱜᱮ ᱠᱚ ᱴᱤᱠ ᱠᱚ ᱢᱟᱨᱟᱣᱟ᱾ ᱛᱟᱨ ᱢᱟᱱᱮ ᱟᱵᱚ ᱫᱚ ᱪᱟᱵᱟᱭᱮᱱᱟ ᱵᱚ, ᱪᱟᱦᱮ ᱦᱤᱱᱫᱩ, ᱡᱟᱹᱥᱛᱤ ᱠᱟᱭᱛᱮ ᱦᱤᱱᱫᱩ ᱨᱮ ᱴᱤᱠ ᱠᱚ ᱢᱟᱨᱟᱣᱟ, ᱟᱨ ᱠᱤᱪᱷᱩ ᱠᱤᱪᱷᱩ ᱫᱚ ᱠᱷᱨᱤᱥᱪᱟᱱ ᱠᱟᱱ ᱠᱚ, ᱡᱟᱦᱟᱸᱭ ᱯᱮᱲᱟ ᱠᱚ ᱢᱮᱱᱟᱜ ᱠᱚᱣᱟ ᱠᱷᱨᱤᱥᱪᱟᱱ ᱨᱮᱠᱚ ᱢᱟᱨᱟᱣᱟ, ᱟᱨ ᱢᱩᱥᱞᱤᱢ, ᱛᱟᱨᱯᱚᱨᱮ ᱵᱳᱫᱽᱫᱷᱚ, ᱡᱚᱭᱱᱚ, ᱥᱤᱠᱷ, ᱚᱱᱛᱮ ᱫᱚ ᱦᱚᱭᱛᱳ ᱵᱟᱠᱚ ᱪᱟᱞᱟᱜᱼᱟ᱾ ᱠᱤᱱᱛᱩ ᱠᱤᱪᱷᱩ ᱠᱤᱪᱷᱩ ᱫᱚ ᱵᱳᱫᱽᱫᱷᱚ ᱦᱚᱸᱠᱚ ᱵᱳᱫᱽᱫᱷᱚ ᱟᱠᱟᱱ ᱜᱮᱭᱟ, ᱤᱥᱞᱟᱢ ᱦᱚᱸᱠᱚ ᱤᱥᱞᱟᱢ ᱠᱟᱱ ᱜᱮᱭᱟ᱾ ᱟᱫᱚ ᱚᱱᱟ ᱤᱫᱤ ᱠᱟᱛᱮ ᱡᱟᱛᱮ ᱟᱵᱚᱣᱟᱜ ᱟᱹᱫᱤᱵᱟᱹᱥᱤ ᱞᱟᱹᱜᱤᱫ ᱛᱮ ᱟᱞᱟᱫᱟ ᱫᱷᱚᱨᱚᱢ ᱠᱳᱰ ᱛᱟᱦᱮᱸ ᱞᱮᱱᱟ ᱵᱨᱤᱴᱤᱥ ᱟᱢᱚᱞ ᱨᱮ, ᱵᱷᱟᱨᱚᱛ ᱥᱚᱨᱠᱟᱨ ᱥᱟᱫᱷᱤᱱ ᱵᱷᱟᱨᱚᱛ ᱮ ᱪᱟᱵᱟᱣ ᱟᱠᱟᱫ ᱛᱟᱵᱚᱱᱟ, ᱚᱱᱟ ᱡᱟᱛᱮ ᱵᱚ ᱧᱟᱢ ᱨᱩᱣᱟᱹᱲ, ᱚᱱᱟ ᱠᱷᱟᱹᱛᱤᱨ ᱛᱮᱜᱮ ᱛᱮᱦᱮᱧᱟᱜ ᱥᱮᱢᱤᱱᱟᱨ ᱫᱚ᱾ ᱫᱤᱥᱚᱢ ᱨᱮᱱ ᱦᱚᱲ ᱢᱟᱱᱮ ᱮᱴᱟᱜ ᱮᱴᱟᱜ ᱫᱷᱚᱨᱢᱚ ᱠᱚ ᱩᱱᱠᱩ ᱠᱳᱰ ᱠᱚ ᱠᱷᱚᱡᱚᱜ ᱠᱟᱱᱟ᱾ ᱡᱮᱢᱚᱱ ᱚᱠᱚᱭ ᱫᱚᱭ ᱢᱮᱱᱫᱟ ᱥᱟᱹᱨᱤ ᱫᱷᱚᱨᱢᱚ, ᱚᱠᱚᱭ ᱫᱚᱭ ᱢᱮᱱᱫᱟ ᱥᱟᱨᱱᱟ ᱫᱷᱚᱨᱢᱚ, ᱚᱠᱚᱭ ᱫᱚᱭ ᱠᱷᱚᱡᱚᱜ ᱠᱟᱱᱟ ᱵᱤᱫᱤᱱ ᱫᱷᱚᱨᱢᱚ᱾ ᱚᱱᱟ ᱤᱫᱤ ᱠᱟᱛᱮ ᱪᱮᱫ ᱮᱢ ᱢᱮᱱᱟ? ᱚᱱᱟ ᱤᱫᱤ ᱠᱟᱛᱮ ᱫᱚ ᱱᱟᱯᱟᱭ ᱡᱤᱱᱤᱥ ᱠᱟᱱᱟ, ᱚᱱᱟ ᱫᱚ ᱛᱟᱦᱮᱱ ᱛᱟᱵᱚᱱᱟ, ᱚᱱᱟ ᱫᱚ ᱛᱟᱦᱮᱱ ᱛᱟᱵᱚᱱᱟ᱾ ᱡᱮᱢᱚᱱ ᱵᱟঙᱟᱞᱤ ᱠᱚᱣᱟᱜ ᱫᱩᱨᱜᱟᱹ ᱯᱩᱡᱟᱹ ᱟᱨ ᱢᱚᱦᱟᱨᱟᱥᱴᱨᱚ ᱠᱚᱣᱟᱜ ᱜᱚᱱᱮᱥ ᱯᱩᱡᱟᱹ ᱵᱷᱤᱱᱟᱹ ᱵᱷᱤᱱᱟᱹ ᱜᱮᱛᱟ ᱠᱚᱣᱟ, ᱢᱮᱱᱠᱷᱟᱱ ᱡᱚᱛᱚ ᱜᱮ ᱚᱞᱚᱜ ᱠᱟᱱᱟ ᱠᱚ ᱦᱤᱱᱫᱩ᱾ ᱡᱟᱦᱟᱸᱭ ᱥᱟᱹᱨᱤ ᱫᱷᱚᱨᱚᱢ ᱯᱨᱚᱛᱷᱟ ᱛᱮ ᱡᱟᱦᱟᱸᱭ ᱠᱚ ᱡᱟᱦᱟᱸ ᱴᱷᱮᱡ ᱠᱚ ᱵᱚᱸᱜᱟ ᱵᱩᱨᱩᱜᱼᱟ ᱡᱟᱦᱮᱨ ᱨᱮ, ᱩᱱᱠᱩ ᱠᱚ ᱵᱚᱸᱜᱟᱜᱼᱟ᱾ ᱥᱟᱨᱱᱟ ᱠᱚ ᱡᱟᱦᱟᱸ ᱟᱠᱚᱣᱟᱜ ᱢᱟᱱᱮ ᱨᱤᱛᱤ ᱨᱮᱣᱟᱡᱽ ᱛᱮ ᱥᱟᱨᱱᱟ ᱥᱛᱷᱚᱞ ᱠᱚ ᱵᱚᱸᱜᱟᱜᱼᱟ, ᱵᱚᱸᱜᱟᱜ ᱟᱠᱚ᱾ ᱚᱱᱠᱟ ᱜᱮ ᱮᱴᱟᱜ ᱮᱴᱟᱜ ᱠᱚᱦᱚᱸ ᱢᱮᱱᱟᱜᱼᱟ, ᱡᱟᱦᱟᱸᱭ ᱡᱟᱦᱟᱸ ᱴᱷᱮᱡ ᱠᱚ ᱵᱚᱸᱜᱟᱜᱼᱟ, ᱟᱯᱟᱱ ᱟᱯᱟᱱ ᱫᱷᱚᱨᱢᱚ ᱫᱚ ᱛᱟᱦᱮᱱ ᱛᱟᱵᱚᱱᱟ, ᱚᱱᱟ ᱫᱚ ᱵᱟᱝ ᱪᱟᱵᱟᱜᱼᱟ᱾ ᱢᱮᱱᱠᱷᱟᱱ ᱡᱟᱦᱟᱸ ᱠᱳᱰ ᱞᱟᱹᱠᱛᱤ ᱠᱟᱱᱟ, ᱠᱳᱰ ᱫᱚ ᱩᱱᱟᱹᱜ ᱜᱟᱱ ᱵᱚ ᱠᱷᱚᱡᱚᱜ ᱠᱟᱱᱟ, ᱵᱟᱭ ᱮᱢᱟ ᱵᱚᱱᱟ᱾ ᱥᱟᱛᱴᱤ ᱛᱟᱦᱮᱸ ᱞᱮᱱᱟ, ᱢᱤᱫᱴᱮᱱ ᱢᱟ ᱚᱞᱨᱮᱰᱤ ᱚᱪᱚᱜ ᱟᱠᱟᱫ ᱵᱷᱟᱨᱚᱛ ᱥᱚᱨᱠᱟᱨ᱾ ᱛᱟᱦᱚᱞᱮ ᱟᱨᱚ ᱟᱵᱚ ᱫᱚ ᱩᱱᱟᱹᱜ ᱥᱟᱭ ᱥᱟᱭ ᱠᱳᱰ ᱵᱚ ᱠᱷᱚᱡᱚᱜ ᱠᱟᱱᱟ, ᱚᱱᱟ ᱫᱚ ᱮᱢᱟ ᱵᱚᱱᱟ? ᱚᱱᱟᱨᱮ ᱡᱟᱦᱟᱸ ᱨᱮᱡᱤᱥᱴᱟᱨ ᱡᱮᱱᱟᱨᱮᱞ ᱡᱟᱦᱟᱸ ᱛᱮᱞᱟᱭ ᱮᱢ ᱞᱮᱫᱟ, ᱡᱟᱦᱟᱸ ᱥᱟᱨᱱᱟ ᱤᱫᱤ ᱠᱟᱛᱮ, ᱡᱮ ᱥᱟᱨᱱᱟ ᱫᱚ ᱵᱟᱭ ᱦᱩᱭᱩᱜᱼᱟ, ᱠᱟᱨᱚᱱ ᱩᱱᱤ ᱫᱚ ᱢᱮᱱ ᱠᱟᱫᱟ ᱥᱟᱨᱱᱟ ᱫᱚᱠᱚ ᱚᱞᱚᱜ ᱠᱟᱱᱟ ᱡᱟᱹᱥᱛᱤ ᱠᱟᱭᱛᱮ ᱱᱚᱣᱟ ᱯᱩᱨᱵᱚ ᱵᱷᱟᱨᱚᱛ ᱨᱮᱱᱟᱜ ᱠᱚᱴᱮᱠ ᱨᱟᱡᱽᱡᱚ ᱨᱮ, ᱵᱤᱥᱮᱥ ᱠᱟᱭᱛᱮ ᱡᱷᱟᱲᱠᱷᱚᱸᱰ, ᱵᱮᱝᱜᱚᱞ, ᱩᱲᱤᱥᱥᱟ, ᱟᱥᱟᱢ ᱮᱵᱚᱝ ᱵᱤᱦᱟᱨ᱾ ᱟᱨ ᱠᱤᱪᱷᱩ ᱠᱤᱪᱷᱩ ᱥᱚᱢᱯᱨᱚᱫᱟᱭ ᱜᱮ ᱱᱚᱣᱟ ᱥᱟᱨᱱᱟ ᱫᱚᱠᱚ ᱫᱟᱹᱵᱤᱭᱮᱫᱟ, ᱡᱟᱦᱟᱸ ᱫᱚ ᱡᱟᱹᱥᱛᱤ ᱠᱟᱭᱛᱮ ᱢᱮᱱᱟᱜ ᱠᱚ ᱳᱨᱟᱝ, ᱢᱩᱱᱰᱟᱹ, ᱦᱳ, ᱠᱷᱟᱲᱤᱭᱟᱹ, ᱥᱟᱱᱛᱟᱞ ᱮᱢᱟᱱ ᱠᱚ᱾ ᱢᱮᱱᱠᱷᱟᱱ ᱵᱷᱟᱨᱚᱛ ᱫᱤᱥᱚᱢ ᱨᱮᱫᱚ ᱟᱨᱦᱚᱸ ᱮᱴᱟᱜ ᱮᱴᱟᱜ ᱟᱹᱫᱤᱵᱟᱹᱥᱤ ᱫᱚ ᱢᱮᱱᱟᱜ ᱠᱚᱣᱟ᱾ ᱡᱚᱛᱚ ᱠᱷᱚᱱ ᱡᱟᱦᱟᱸ ᱛᱤᱱᱟᱹᱜ ᱥᱟᱱᱛᱟᱲ, ᱳᱨᱟᱝ, ᱢᱩᱱᱰᱟᱹ, ᱦᱳ, ᱡᱟᱦᱟᱸ ᱛᱤᱱᱟᱹᱜ ᱵᱟᱝ ᱠᱚ ᱦᱩᱭᱩᱜᱼᱟ, ᱩᱱᱟᱹᱜ ᱠᱷᱚᱱ ᱡᱟᱹᱥᱛᱤ ᱢᱮᱱᱟᱜ ᱠᱚᱣᱟ ᱮᱠᱞᱟ ᱛᱮᱜᱮ ᱜᱚᱸᱰ, ᱟᱨ ᱚᱱᱟ ᱪᱮᱛᱟᱱ ᱨᱮ ᱟᱨᱚ ᱢᱮᱱᱟᱜ ᱠᱚᱣᱟ ᱵᱷᱤᱞ᱾ ᱛᱟᱦᱞᱮ ᱩᱱᱠᱩ ᱫᱚ ᱪᱮᱫᱟᱜ ᱠᱚ ᱵᱟᱛᱟᱣ ᱛᱟᱵᱚᱱᱟ ᱥᱟᱨᱱᱟ ᱫᱚ ᱥᱮ ᱥᱟᱹᱨᱤ ᱫᱚ? ᱚᱱᱟ ᱠᱷᱟᱹᱛᱤᱨ ᱛᱮ, ᱢᱟᱱᱮ, ᱚᱱᱟ ᱡᱟᱦᱟᱸ ᱡᱚᱵᱟᱵ ᱚᱱᱟ ᱚᱸᱰᱮ ᱠᱷᱚᱱ ᱧᱟᱢ ᱠᱟᱱᱟ ᱡᱮ ᱵᱷᱟᱨᱚᱛ ᱥᱚᱨᱠᱟᱨᱮ ᱠᱷᱚᱡᱚᱜ ᱠᱟᱱᱟ ᱡᱮ ᱵᱟᱝ, ᱩᱱᱟᱹᱜ ᱫᱚ ᱵᱟᱭ ᱮᱢ ᱜᱟᱱᱚᱜᱼᱟ, ᱟᱯᱮ ᱡᱚᱛᱚ ᱢᱤᱫᱚᱜ ᱯᱮ, ᱢᱤᱫᱴᱮᱡ ᱠᱷᱚᱡᱚᱜ ᱯᱮ, ᱛᱟᱦᱞᱮᱧ ᱮᱢᱟ ᱯᱮᱭᱟ, ᱦᱚᱭᱛᱳᱧ ᱮᱢᱟ ᱯᱮᱭᱟ᱾ ᱢᱮᱱᱠᱷᱟᱱ ᱚᱱᱟ ᱞᱟᱦᱟ ᱨᱮᱜᱮ ᱩᱱᱤ ᱪᱟᱹᱞᱮ ᱪᱟᱞᱟᱣ ᱠᱟᱫᱟ᱾ ᱟᱵᱚᱭ ᱢᱮᱱ ᱠᱟᱜ ᱵᱚᱱᱟ, ᱢᱟ 1 ᱠᱷᱚᱱ 6 ᱵᱷᱤᱛᱨᱤ ᱨᱮ ᱡᱟᱦᱟᱸᱴᱟᱜ ᱜᱮ ᱴᱤᱠ ᱟᱯᱮ᱾ ᱟᱫᱚ ᱚᱱᱟ ᱠᱚᱫᱚ ᱵᱟᱠᱚ ᱵᱩᱡᱽ ᱮᱫᱟ᱾ ᱟᱵᱚ ᱠᱤᱪᱷᱩ ᱠᱤᱪᱷᱩ ᱟᱵᱚᱨᱮᱱ ᱱᱮᱛᱟ ᱠᱚ ᱚᱱᱟ ᱠᱚ ᱢᱟᱱᱮ ᱨᱟᱡᱽᱱᱤᱛᱤᱭ ᱫᱟᱠᱚ, ᱟᱠᱚ ᱯᱮᱪᱷᱚᱱ ᱨᱮ ᱦᱚᱲ ᱠᱚ ᱟᱹᱭᱩᱨ ᱠᱚ ᱞᱟᱹᱜᱤᱫ ᱛᱮ ᱚᱱᱟ ᱠᱚ ᱢᱮᱱ ᱮᱫᱟ᱾ ᱚᱠᱚᱭ ᱢᱮᱱᱫᱟ ᱦᱟᱥᱟ ᱵᱷᱟᱥᱟ ᱥᱚᱝᱥᱠᱨᱤᱛᱤ ᱵᱟᱹᱱᱩᱜ ᱛᱟᱭᱟ, ᱩᱱᱤ ᱫᱚ ᱪᱮᱫ ᱞᱮᱠᱟ ᱠᱟᱛᱮ ᱟᱹᱫᱤᱵᱟᱹᱥᱤᱭᱟᱜ ᱫᱚ ᱚᱠᱟᱴᱟᱜ ᱵᱷᱟᱥᱟ? ᱟᱨᱮ ᱵᱟᱵᱟ, ᱦᱤᱱᱫᱩ ᱠᱚᱣᱟᱜ ᱪᱮᱫ ᱵᱷᱟᱥᱟ ᱢᱮᱱᱟᱜᱼᱟ? ᱵᱟᱝᱜᱟᱞᱤ ᱠᱚ ᱵᱟᱝᱞᱟ ᱛᱮᱠᱚ ᱨᱚᱲᱟ, ᱛᱟᱢᱤᱞ ᱫᱚ ᱛᱟᱢᱤᱞ ᱛᱮᱠᱚ ᱨᱚᱲᱟ, ᱠᱮᱨᱟᱞᱟ ᱨᱮᱱ ᱢᱟᱞᱟᱭᱟᱢ ᱛᱮᱠᱚ ᱨᱚᱲᱟ, ᱩᱱᱠᱩᱣᱟᱜ ᱵᱷᱟᱥᱟ ᱟᱞᱟᱫᱟ ᱟᱞᱟᱫᱟ ᱜᱮ᱾ ᱢᱮᱱᱠᱷᱟᱱ ᱢᱤᱫᱴᱮᱡ ᱠᱚ ᱠᱷᱚᱡᱚᱜ ᱠᱟᱱ ᱛᱟᱵᱚᱱᱟ ᱦᱤᱱᱫᱩ, ᱩᱱᱠᱩᱣᱟᱜ ᱦᱟᱥᱟ ᱯᱚᱥᱪᱤᱢ ᱵᱚᱝᱜᱚ ᱟᱞᱟᱫᱟ ᱵᱟᱝᱜᱟᱞᱤ ᱞᱟᱹᱜᱤᱫ ᱛᱮ, ᱛᱟᱢᱤᱞ ᱠᱚ ᱞᱟᱹᱜᱤᱫ ᱛᱮ ᱛᱟᱢᱤᱞᱱᱟᱰᱩ, ᱠᱮᱨᱟᱞ ᱠᱟᱱᱟ ᱢᱟᱞᱟᱭᱟᱢ ᱠᱚ ᱞᱟᱹᱜᱤᱫ ᱛᱮ ᱠᱮᱨᱚᱞ, ᱛᱮᱞᱮᱜᱩ ᱫᱮᱥᱚᱢ ᱛᱮᱞᱮᱜᱩ ᱞᱟᱹᱜᱤᱫ ᱛᱮ, ᱛᱮᱞᱮᱜᱩ ᱞᱟᱹᱜᱤᱫ ᱛᱮ᱾ ᱛᱟᱦᱞᱮ ᱩᱱᱠᱩ ᱫᱚ ᱢᱤᱫᱴᱮᱱ ᱠᱚ ᱚᱞᱚᱜ ᱠᱟᱱᱟ ᱦᱤᱱᱫᱩ᱾ ᱦᱟᱥᱟ ᱵᱷᱟᱥᱟ ᱚᱱᱛᱚᱨ ᱨᱮ ᱠᱤ ᱫᱷᱚᱨᱢᱚ ᱢᱟᱱᱮ ᱟᱞᱟᱫᱟ ᱟᱞᱟᱫᱟ ᱦᱩᱭ ᱫᱟᱲᱮᱭᱟᱜᱼᱟ? ᱪᱮᱫᱟᱜ ᱵᱟᱠᱚ ᱵᱩᱡᱽ ᱮᱫᱟ? ᱡᱟᱦᱟᱸᱭ ᱠᱚ ᱟᱹᱭᱩᱨᱮᱫ ᱠᱚᱣᱟ, ᱦᱚᱲ ᱠᱚ ᱟᱸᱫᱷᱟᱭᱮᱫ ᱠᱚᱣᱟ, ᱟᱠᱚᱨᱮᱱ ᱯᱷᱚᱞᱳᱣᱟᱨ ᱠᱚ ᱟᱸᱫᱷᱟᱭᱮᱫ ᱠᱚᱣᱟ᱾ ᱟᱨ ᱫᱷᱚᱨᱚᱢ ᱠᱳᱰ ᱫᱚ ᱢᱤᱫᱴᱮᱱ ᱜᱮ ᱦᱩᱭᱩᱜᱼᱟ, ᱟᱯᱟᱱ ᱟᱯᱟᱱᱟᱜ ᱡᱟᱦᱟᱸ ᱨᱟᱭᱨᱤᱛ, ᱡᱟᱦᱟᱸ ᱟᱹᱨᱤᱪᱟᱹᱞᱤ, ᱞᱟᱭᱼᱞᱟᱠᱪᱟᱨ ᱵᱷᱤᱱᱟᱹ ᱵᱷᱤᱱᱟᱹ ᱜᱮ ᱛᱟᱵᱚᱱᱟ᱾ ᱢᱩᱱᱰᱟᱹ ᱠᱚᱣᱟᱜ ᱵᱷᱤᱱᱟᱹ ᱜᱮᱭᱟ, ᱳᱨᱟᱝ ᱠᱚᱣᱟᱜ ᱵᱷᱤᱱᱟᱹ ᱜᱮᱭᱟ, ᱥᱟᱱᱛᱟᱲ ᱠᱚᱣᱟᱜ ᱵᱷᱤᱱᱟᱹ ᱜᱮᱭᱟ, ᱚᱱᱟ ᱫᱚ ᱛᱟᱦᱮᱱ ᱜᱮᱭᱟ᱾ ᱟᱵᱚ ᱚᱱᱟᱛᱮ ᱠᱷᱚᱡᱚᱜ ᱠᱟᱱᱟ ᱡᱮ ᱠᱳᱰ ᱫᱚ ᱟᱞᱟᱫᱟ ᱡᱤᱱᱤᱥ, ᱠᱳᱰ ᱫᱚ ᱥᱚᱨᱵᱚ ᱵᱷᱟᱨᱚᱛ ᱵᱚᱨᱥᱚ ᱨᱮᱱ ᱥᱟᱱᱟᱢ ᱟᱹᱫᱤᱵᱟᱹᱥᱤ ᱠᱚ ᱞᱟᱹᱜᱤᱫ ᱛᱮᱵᱚ ᱠᱷᱚᱡᱚᱜ ᱠᱟᱱᱟ, ᱮᱠᱮᱱ ᱥᱟᱱᱛᱟᱲ ᱥᱩᱢᱩᱝ ᱞᱟᱹᱜᱤᱫ ᱛᱮᱫᱚ ᱵᱟᱝ, ᱮᱠᱮᱱ ᱳᱨᱟᱝ ᱥᱩᱢᱩᱝ ᱞᱟᱹᱜᱤᱫ ᱛᱮᱦᱚᱸ ᱵᱟᱝ᱾